ᱥᱟᱨᱦᱟᱣᱮᱫ ᱠᱤᱱᱟ ᱢᱚᱫᱷᱩᱥᱩᱫᱚᱱ ᱢᱩᱨᱢᱩ ᱛᱤᱠᱤᱱ᱾ ᱢᱟ᱾ ᱞᱟᱦᱟᱛᱮ ᱟᱹᱰᱤ ᱟᱹᱰᱤ ᱞᱤᱧ ᱥᱟᱨᱦᱟᱣ ᱯᱮᱭᱟ, ᱟᱯᱮ ᱱᱩᱱᱟᱹᱜ ᱫᱩᱞᱟᱹᱲ ᱯᱮ ᱪᱟᱞ ᱟᱫ ᱞᱤᱧᱟ᱾ ᱥᱟᱹᱜᱩᱱ ᱥᱮᱛᱟᱜ, ᱥᱟᱱᱟᱢ ᱠᱚ ᱡᱚᱦᱟᱨ ᱜᱮ᱾ ᱥᱟᱜᱮᱱ ᱥᱟᱠᱟᱢ ᱤᱭᱩᱴᱩᱵᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ द्रौपदी मुर्मू जी के द्वारा रिलीज किया गया है Constitution of India in Santali language, Ol Chiki. ये ट्रांसलेशन जो कॉन्स्टिट्यूशन, भारत का संविधान जो ट्रांसलेशन किए हैं संथाली लैंग्वेज में, उसमें अहम भूमिका निभाए हैं डॉक्टर राजू माझी, Professor, Faculty of Law, Banaras University. Side से, साइड से। उसी का थोड़ा सा छोटा सा कार्यक्रम, प्रोग्राम रखे हैं, उसको हम लोग स्वागत करेंगे, उनके बारे में जानेंगे, कैसे मेहनत किए हैं, कम समय में कॉन्स्टिट्यूशन ऑफ इंडिया, भारत का संविधान हम ही लोग के लैंग्वेज में, भाषा में ट्रांसलेशन करके हम लोग को और हम लोग के सामने प्रस्तुत किए हैं। हम लोग का दिल में तो है ही, लेकिन बाकी जो दिल में तो है ही है, लेकिन हम लोग पहले नहीं जाने थे। We didn't know that this our genius Doctor Professor, he contributed so much time along with his association with the education. ᱟᱫᱚᱞᱤᱧ ᱱᱮᱦᱚᱨ ᱠᱤᱱᱟ ᱯᱨᱚᱯᱷᱮᱥᱚᱨ ᱥᱟᱦᱮᱵ, सर, आप आइए। और ᱢᱮᱰᱟᱢ, ᱩᱱᱠᱤᱱ ᱨᱤᱱ ᱢᱮᱰᱟᱢ ᱢᱟ ᱟᱹᱵᱤᱱ ᱦᱚᱸ ᱦᱤᱡᱩᱜ ᱵᱤᱱ᱾ ᱦᱚᱦᱚ ᱠᱚᱵᱤᱱ ᱥᱟᱜᱚᱛ ᱠᱟᱱᱟ᱾ ᱞᱟᱹᱪᱷᱩ ᱜᱚᱢᱠᱮ ᱛᱟᱹᱠᱤᱱ ᱞᱤᱧ ᱱᱮᱦᱚᱨ ᱠᱤᱱᱟ᱾ ᱟᱵᱚ ᱛᱟᱞᱟ ᱨᱤᱱᱤᱡ, ᱟᱵᱚ ᱥᱟᱶᱛᱟ ᱨᱤᱱᱤᱡ, ᱟᱵᱚ ᱵᱟᱥᱣᱟ ᱱᱚᱣᱟ ᱟᱵᱚᱣᱟᱜ ᱠᱞᱟᱵᱽ ᱨᱤᱱᱤᱡ ᱢᱤᱫᱴᱤᱡ ᱟᱵᱚ ᱛᱟᱞᱟ ᱨᱤᱱᱤᱡ ᱜᱮ ᱵᱚᱭᱦᱟ ᱱᱩᱱ ᱢᱟᱨᱟᱝ ᱮ ᱠᱟᱹᱢᱤ ᱟᱠᱟᱫᱼᱟ, ᱟᱹᱞᱤᱧ ᱦᱚᱸ ᱵᱟᱹᱞᱤᱧ ᱵᱟᱰᱟᱭ ᱛᱟᱦᱮᱸᱫ᱾ ᱱᱚᱣᱟ ᱫᱚᱭ ᱥᱚᱫᱚᱨᱟᱫ ᱵᱚᱱᱟ ᱡᱟᱶᱟᱭ ᱛᱟᱞᱮ, ᱧᱩᱛᱩᱢ ᱫᱚ ᱡᱚᱛᱚ ᱜᱮᱯᱮ ᱵᱟᱰᱟᱭᱟ ᱛᱟᱞᱮ᱾ ᱩᱱᱤ ᱦᱚᱸ ᱟᱹᱰᱤ ᱟᱹᱰᱤ ᱥᱟᱨᱦᱟᱣ, ᱟᱹᱞᱤᱧ ᱦᱚᱸ ᱵᱟᱹᱞᱤᱧ ᱵᱟᱰᱟᱭ ᱛᱟᱦᱮᱸᱫ᱾ ᱩᱱᱤᱭᱟᱜ ᱥᱟᱹᱜᱩᱱ ᱥᱟᱠᱟᱢ ᱨᱮ ᱧᱮᱞ ᱠᱟᱛᱮ ᱜᱮᱞᱤᱧ ᱩᱨᱩᱢ ᱠᱮᱫᱮᱭᱟ᱾ ᱟᱵᱚ ᱛᱟᱞᱟ ᱨᱮᱜᱮ ᱢᱮᱱᱟᱭᱟ, ᱡᱟᱦᱟᱸ ᱱᱩᱱ ᱢᱟᱨᱟᱝ ᱢᱟᱱᱮ ᱠᱟᱹᱨᱫᱷᱟᱹᱱᱤ ᱠᱟᱹᱢᱤ ᱠᱟᱹᱢᱤ ᱠᱟᱫᱟ᱾ ᱟᱫᱚ ᱱᱩᱱᱟᱹᱜ ᱠᱩᱥᱤ ᱞᱤᱧ ᱵᱩᱡᱷᱟᱹᱣ ᱠᱮᱫᱟ, ᱟᱹᱞᱤᱧᱟᱜ ᱡᱤᱣᱤ, ᱦᱚᱲᱢᱚ ᱡᱤᱣᱤ ᱨᱮᱱᱟᱜ ᱠᱩᱥᱤ ᱮᱠᱫᱚᱢ ᱦᱤᱲᱤᱡ ᱯᱟᱹᱥᱤᱨ ᱮᱱᱟ᱾ ᱠᱩᱴᱷᱤᱱ ᱠᱩᱥᱤ ᱞᱤᱧ ᱵᱩᱡᱷᱟᱹᱣ ᱠᱮᱫᱟ᱾ ᱟᱵᱚ ᱛᱟᱞᱟ ᱨᱤᱱᱤᱡ ᱜᱮ ᱵᱚᱭᱦᱟ ᱨᱟᱡᱩ ᱢᱟᱹᱡᱷᱤ, ᱟᱫᱚ ᱠᱟᱹᱡ ᱵᱚᱱ ᱥᱟᱨᱦᱟᱣ ᱧᱚᱜᱮᱭᱟ᱾ ᱤᱧᱟᱹᱜ ᱢᱟ ᱠᱚᱲᱟᱢ ᱤᱭᱟᱹᱭᱮᱱ ᱛᱤᱧ ᱞᱮᱠᱟᱧ ᱵᱩᱡᱷᱟᱹᱣ ᱜᱚᱫ ᱠᱮᱫᱟ᱾ ᱵᱩᱨᱩ ᱛᱟᱞᱟ ᱨᱮᱱ ᱢᱟᱹᱞᱤ ᱵᱟᱦᱟ ᱵᱩᱨᱩ ᱨᱮᱜᱮ ᱛᱟᱦᱮᱱ, ᱥᱚ ᱥᱚᱸᱫᱷᱟᱲ ᱫᱚ ᱵᱩᱨᱩ ᱨᱮᱜᱮ ᱛᱟᱦᱮᱱ, ᱵᱟᱦᱨᱮ ᱫᱚ ᱵᱟᱭ ᱯᱟᱥᱱᱟ᱾ ᱚᱱᱠᱟ ᱜᱮ ᱟᱵᱚ ᱠᱚ ᱛᱟᱞᱟᱨᱮ ᱯᱨᱚᱯᱷᱮᱥᱚᱨ ᱨᱟᱡᱩ ᱛᱤᱠᱤᱱ ᱛᱟᱦᱮᱸ ᱞᱮᱱᱟ ᱠᱤᱱ᱾ ᱵᱷᱤᱛᱨᱤ ᱵᱷᱤᱛᱨᱤ ᱛᱮ ᱪᱮᱫ ᱠᱤᱱ ᱪᱤᱠᱟᱹ ᱠᱮᱜᱼᱟ, ᱪᱮᱫ ᱫᱚ ᱵᱟᱝᱟ, ᱪᱮᱫ ᱠᱤᱱ ᱱᱤᱛᱚᱜ ᱚᱱᱟ ᱵᱟᱦᱟ ᱥᱚ ᱥᱚᱸᱫᱷᱟᱲ ᱯᱟᱥᱱᱟᱣ ᱮᱱᱟ ᱟᱵᱚ ᱠᱚ ᱛᱟᱞᱟᱨᱮ᱾ ये हम लोग बेचू से डॉक्टर डिग्री। ᱵᱩᱠᱮ ᱮᱢ ᱠᱟᱛᱮ ᱠᱤᱱ ᱥᱟᱨᱦᱟᱣᱮᱫ ᱠᱤᱱᱟ ᱢᱚᱫᱷᱩᱥᱩᱫᱚᱱ ᱢᱩᱨᱢᱩ ᱛᱤᱠᱤᱱ᱾ ᱢᱟ᱾ ᱟᱨᱮ, ᱦᱟᱛ ᱛᱟᱞᱤ ᱧᱚᱜ ᱛᱟᱵᱚᱱ ᱯᱮ᱾ ᱠᱷᱟᱹᱞᱤ ᱯᱮ ᱡᱟᱹᱯᱤᱫ ᱠᱟᱜᱼᱟ, ᱱᱤᱛᱚᱜ ᱦᱚᱸᱯᱮ ᱡᱟᱹᱯᱤᱫ ᱠᱟᱜ ᱜᱮᱭᱟ ᱥᱮ ᱪᱮᱫ? ᱢᱟᱢᱚ᱾ ᱟᱨ ᱨᱚᱵᱤᱱᱫᱚᱨ ᱜᱚᱢᱠᱮ, ᱢᱟ, ᱱᱤᱛᱚᱜ ᱫᱚ ᱜᱚᱢᱠᱮ ᱛᱟᱹᱠᱤᱱ ᱵᱩᱠᱟᱹ ᱮᱢ ᱠᱟᱛᱮ ᱥᱟᱨᱦᱟᱣᱮᱫ ᱠᱤᱱᱟ DLW ᱯᱟᱦᱴᱟ ᱠᱷᱚᱱ ᱨᱚᱵᱤᱱᱫᱨᱚᱱᱟᱛᱷ ᱥᱚᱨᱮᱱ᱾ ᱥᱟᱶᱛᱮ ᱟᱹᱠᱤᱱ ᱨᱮᱱ ᱢᱤᱥᱮᱥ, ᱩᱱᱠᱤᱱ ᱦᱚᱸ ᱥᱟᱨᱦᱟᱣ ᱠᱤᱱ ᱮᱢᱟ ᱠᱤᱱ ᱠᱟᱱᱟ᱾ ᱟᱹᱰᱤ ᱟᱹᱰᱤ ᱥᱟᱨᱦᱟᱣ᱾ ᱞᱟᱦᱟᱛᱮ ᱟᱹᱰᱤ ᱟᱹᱰᱤ ᱞᱤᱧ ᱥᱟᱨᱦᱟᱣ ᱯᱮᱭᱟ ᱠᱤ ᱟᱯᱮ ᱱᱩᱱᱟᱹᱜ ᱫᱩᱞᱟᱹᱲ ᱯᱮ ᱪᱟᱞ ᱟᱹᱞᱤᱧᱟ᱾ ᱤᱧ ᱟᱥᱚᱜᱼᱟ ᱠᱤ ᱯᱟᱲᱦᱟᱜ ᱢᱟ, ᱟᱵᱚᱣᱟᱜ ᱟᱹᱭᱫᱟᱹᱨᱤ ᱦᱚᱸ ᱵᱟᱲᱟᱭ ᱢᱟ, ᱟᱵᱚᱣᱟᱜ ᱰᱤᱭᱩᱴᱤ ᱦᱚᱸ ᱵᱟᱲᱟᱭ ᱢᱟ, ᱵᱷᱟᱨᱚᱛ ᱨᱮᱭᱟᱜ ᱱᱚᱣᱟ ᱨᱟᱡᱽᱛᱚᱱᱛᱨᱚ ᱡᱟᱦᱟᱸ ᱠᱟᱱᱟ, ᱚᱱᱟ ᱪᱮᱫ ᱞᱮᱠᱟᱭ ᱠᱟᱹᱢᱤ ᱠᱟᱱᱟ, ᱡᱚᱛᱚ ᱤᱱᱥᱴᱤᱴᱤᱭᱩᱥᱚᱱᱥ ᱨᱮᱭᱟᱜ ᱵᱟᱨᱮ ᱨᱮ ᱚᱸᱰᱮ ᱚᱞ ᱦᱮᱱᱟᱜᱼᱟ, ᱪᱩᱱᱟᱣ ᱟᱭᱳᱜᱽ ᱚᱠᱟ ᱞᱮᱠᱟᱭ ᱠᱟᱹᱢᱤᱭᱟ, ᱨᱟᱡᱽᱯᱟᱞ ᱚᱠᱟ ᱞᱮᱠᱟᱭ ᱠᱟᱹᱢᱤᱭᱟ, ᱢᱤᱱᱤᱥᱴᱨᱤ ᱚᱯᱷ ᱠᱟᱣᱩᱱᱥᱤᱞ ᱚᱠᱟ ᱞᱮᱠᱟ ᱠᱚ ᱠᱟᱹᱢᱤᱭᱟ, ᱥᱟᱱᱟᱢ ᱠᱚ ᱵᱟᱨᱮ ᱨᱮ ᱚᱸᱰᱮ ᱚᱞ ᱦᱮᱱᱟᱜᱼᱟ᱾ ᱪᱮᱠᱟ ᱫᱤᱥᱚᱢ ᱫᱚ ᱠᱚᱱᱥᱴᱤᱴᱤᱭᱩᱥᱚᱱ ᱛᱮ ᱨᱮᱜᱩᱞᱮᱴ ᱠᱟᱱᱟ᱾ ᱚᱱᱟ ᱤᱭᱟᱹᱛᱮ ᱥᱟᱱᱟᱢ ᱠᱚᱜᱮ ᱱᱤᱭᱟᱹ ᱟᱥᱟ ᱛᱟᱦᱮᱱᱟ ᱠᱤ ᱥᱟᱱᱟᱢ ᱥᱤᱴᱤᱡᱮᱱ ᱡᱟᱦᱟᱸᱭ ᱜᱮ ᱱᱟᱜᱚᱨᱤᱠ ᱠᱟᱱᱟ ᱠᱚ ᱱᱟᱦᱟᱜ, ᱩᱱᱠᱩᱣᱟᱜ ᱱᱤᱭᱟᱹ ᱫᱟᱭᱤᱛᱛᱚ ᱠᱟᱱᱟ ᱡᱮ ᱩᱱᱠᱩ ᱱᱚᱣᱟ ᱠᱚ ᱯᱟᱲᱦᱟᱜ ᱢᱟ, ᱡᱟᱛᱮ ᱟᱠᱚᱣᱟᱜ ᱚᱫᱷᱤᱠᱟᱨ ᱠᱚ ᱵᱟᱲᱟᱭ ᱫᱟᱲᱮᱭᱟᱜ ᱢᱟ, ᱟᱠᱚᱣᱟᱜ ᱟᱹᱭᱫᱟᱹᱨᱤ ᱠᱚ ᱵᱟᱲᱟᱭ ᱫᱟᱲᱮᱭᱟᱜ ᱢᱟ, ᱟᱠᱚᱣᱟᱜ ᱠᱟᱹᱢᱤ ᱡᱟᱦᱟᱸ ᱠᱟᱱᱟ ᱚᱱᱟ ᱠᱚ ᱵᱟᱲᱟᱭ ᱫᱟᱲᱮᱭᱟᱜ ᱢᱟ, ᱟᱨ ᱡᱟᱦᱟᱸ ᱥᱚᱝᱵᱤᱫᱷᱟᱱᱤᱠ ᱥᱚᱝᱥᱛᱷᱟ ᱠᱟᱱᱟ ᱩᱱᱠᱩ ᱚᱠᱟ ᱞᱮᱠᱟ ᱠᱟᱛᱮ ᱠᱚ ᱠᱟᱹᱢᱤᱭᱮᱫᱼᱟ, ᱟᱞᱚ ᱠᱚ ᱮᱲᱮ ᱫᱟᱲᱮᱭᱟᱵᱚ ᱢᱟ, ᱟᱵᱚ ᱟᱞᱚ ᱠᱚ ᱮᱲᱮ ᱫᱟᱲᱮᱭᱟᱵᱚ ᱢᱟ, ᱱᱚᱣᱟ ᱠᱚ ᱞᱟᱹᱜᱤᱫ ᱛᱮ ᱥᱚᱝᱵᱤᱫᱷᱟᱱ ᱨᱮᱭᱟᱜ ᱜᱮᱭᱟᱱ ᱫᱚ ᱥᱟᱱᱟᱢ ᱱᱟᱜᱚᱨᱤᱠ ᱠᱚ ᱞᱟᱹᱠᱛᱤ ᱠᱟᱱᱟ᱾ ᱱᱤᱭᱟᱹ ᱠᱚ ᱢᱮᱱ ᱠᱟᱛᱮ ᱜᱮ ᱟᱨᱚ ᱟᱹᱰᱤ ᱟᱹᱰᱤ ᱢᱚᱫᱷᱩᱥᱩᱫᱚᱱ ᱜᱚᱢᱠᱮ ᱛᱟᱹᱠᱤᱱ, ᱫᱟᱱᱮᱥᱣᱚᱨ ᱜᱚᱢᱠᱮ ᱛᱟᱹᱠᱤᱱ, ᱥᱟᱶᱛᱟ ᱨᱮᱱ ᱥᱟᱱᱟᱢ ᱠᱚᱜᱮ, ᱜᱟᱶᱛᱟ ᱨᱮᱱ ᱥᱟᱱᱟᱢ ᱠᱚᱜᱮ ᱞᱤᱧ ᱥᱟᱨᱦᱟᱣ ᱯᱮᱭᱟ, ᱟᱹᱰᱤ ᱟᱹᱰᱤ ᱞᱤᱧ ᱥᱟᱨᱦᱟᱣ ᱯᱮᱭᱟ ᱡᱮ ᱟᱯᱮ ᱱᱩᱱᱟᱹᱜ ᱫᱩᱞᱟᱹᱲ ᱯᱮ ᱮᱢᱟᱫ ᱞᱤᱧᱟ᱾ ᱟᱨ ᱚᱱᱮᱞᱤᱧ ᱢᱮᱱ ᱠᱮᱫ, ᱱᱚᱣᱟ ᱠᱟᱹᱢᱤ ᱡᱟᱦᱟᱸ ᱦᱩᱭᱱᱟ, ᱱᱚᱣᱟ ᱫᱚ ᱟᱯᱮ ᱠᱚᱣᱟᱜ ᱫᱩᱞᱟᱹᱲ, ᱟᱯᱮ ᱠᱚᱣᱟᱜ ᱱᱚᱝᱠᱟ ᱜᱮ ᱦᱟᱢᱮᱥᱟ ᱯᱮ ᱢᱮᱱ ᱛᱟᱦᱮᱸᱫ᱾ ᱟᱨ ᱚᱱᱮᱞᱤᱧ ᱢᱮᱱ ᱠᱮᱫ, ᱱᱚᱣᱟ ᱫᱚ ᱟᱯᱮ ᱥᱟᱱᱟᱢ ᱠᱚ, ᱟᱭᱳ ᱵᱟᱵᱟ, ᱵᱚᱭᱦᱟ ᱢᱤᱥᱤ ᱥᱟᱱᱟᱢ ᱠᱚᱣᱟᱜ ᱟᱥᱤᱥ ᱟᱹᱞᱤᱧ ᱪᱮᱛᱟᱱ ᱨᱮ ᱛᱟᱦᱮᱸ ᱠᱟᱱᱟ᱾ ᱟᱨ ᱥᱣᱟᱵᱷᱟᱵᱤᱠ ᱠᱟᱱᱟ ᱠᱤ ᱢᱟᱨᱟᱝ ᱵᱩᱨᱩ, ᱡᱟᱦᱮᱨ ᱟᱭᱳ, ᱪᱟᱸᱫᱚ, ᱱᱩᱠᱩᱣᱟᱜ ᱵᱤᱱᱟᱹ ᱟᱥᱤᱥ ᱛᱮᱫᱚ ᱱᱚᱣᱟ ᱠᱟᱹᱢᱤ ᱫᱚ ᱵᱟᱝ ᱧᱟᱢ ᱠᱚᱜᱼᱟ ᱱᱟᱜ᱾ ᱪᱮᱠᱟ ᱟᱹᱞᱤᱧ ᱵᱟᱲᱟᱭᱟ ᱠᱤ ᱟᱹᱞᱤᱧ ᱞᱮᱠᱟ ᱟᱹᱰᱤ ᱟᱹᱰᱤ ᱱᱚᱝᱠᱟ ᱱᱚᱣᱟ ᱵᱷᱟᱨᱚᱛ ᱡᱟᱠᱟᱛ ᱨᱮ ᱟᱹᱰᱤ ᱜᱟᱱ ᱱᱚᱝᱠᱟ ᱵᱤᱫᱽᱣᱟᱱ ᱦᱚᱲ ᱦᱮᱱᱟᱜ ᱠᱚᱣᱟ ᱱᱟᱜ, ᱩᱱᱠᱩ ᱢᱩᱫᱽ ᱠᱷᱚᱱ ᱟᱹᱞᱤᱧ ᱱᱚᱣᱟ ᱠᱟᱹᱢᱤ ᱞᱟᱹᱜᱤᱫ ᱠᱚ ᱵᱟᱪᱷᱟᱣ ᱠᱮᱫ ᱞᱤᱧᱟ᱾ ᱱᱚᱣᱟ ᱞᱟᱹᱜᱤᱫ ᱛᱮ ᱟᱨᱚ ᱢᱤᱫ ᱫᱷᱟᱣ NTM ᱟᱨ ᱞᱚ ᱮᱱᱰ ᱡᱟᱥᱴᱤᱥ ᱢᱤᱱᱤᱥᱴᱨᱤ ᱟᱨ ᱟᱵᱚᱨᱮᱱ ᱫᱤᱥᱚᱢ ᱜᱚᱢᱠᱮ ᱦᱚᱸᱞᱤᱧ ᱥᱟᱨᱦᱟᱣᱮᱭᱟ ᱠᱤ ᱟᱹᱠᱤᱱ ᱟᱹᱞᱤᱧ ᱪᱮᱛᱟᱱ ᱨᱮ ᱯᱟᱹᱛᱭᱟᱹᱣ ᱠᱚ ᱫᱚᱦᱚ ᱠᱮᱜᱼᱟ, ᱟᱹᱞᱤᱧ ᱴᱤᱢ ᱪᱮᱛᱟᱱ ᱨᱮ ᱯᱟᱹᱛᱭᱟᱹᱣ ᱠᱚ ᱫᱚᱦᱚ ᱠᱮᱜᱼᱟ᱾ ᱥᱟᱱᱟᱢ ᱴᱤᱢ ᱠᱚᱦᱚᱸ ᱱᱚᱣᱟ ᱞᱟᱹᱜᱤᱫ ᱟᱹᱰᱤ ᱟᱹᱰᱤ ᱥᱟᱨᱦᱟᱣ ᱠᱚ ᱟᱯᱮᱭᱟᱜ ᱢᱩᱞᱩᱠ ᱠᱷᱚᱱ᱾ ᱱᱤᱭᱟᱹ ᱠᱚ ᱢᱮᱱ ᱠᱟᱛᱮ ᱜᱮ ᱟᱹᱞᱤᱧ ᱠᱟᱛᱷᱟ ᱱᱚᱰᱮ ᱞᱤᱧ ᱢᱩᱪᱟᱹᱫᱮᱜᱼᱟ᱾ ᱥᱟᱱᱟᱢ ᱠᱚ ᱡᱚᱦᱟᱨ᱾ ᱟᱵᱮᱱᱟᱜ ᱦᱚᱸ ᱥᱟᱨᱦᱟᱣ ᱞᱮ ᱧᱟᱢ ᱢᱟ ᱟᱞᱮ ᱦᱚᱸ᱾ ᱟᱹᱰᱤ ᱟᱹᱰᱤ ᱥᱟᱨᱦᱟᱣ᱾ ᱢᱟ ᱛᱚᱵᱮ ᱠᱷᱟᱱ ᱱᱚᱣᱟ ᱥᱟᱨᱦᱟᱣ ᱟᱠᱷᱲᱟ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱛᱚᱵᱮ ᱞᱟᱹᱭᱟ᱾ ᱢᱟ ᱛᱚᱵᱮ ᱠᱷᱟᱱ ᱡᱚᱦᱟᱨ᱾ ᱠᱷᱟᱴᱚ᱾